ᱛᱮᱦᱮᱧ ᱚᱵᱷᱤᱱᱚᱭ ᱦᱩᱭᱩᱜ ᱠᱟᱱᱟ᱾ ᱟᱡᱚᱫᱤᱭᱟᱹ ᱵᱩᱨᱩ ᱪᱮᱛᱟᱱ ᱨᱮ ᱡᱚᱛᱚ ᱩᱱᱠᱩᱣᱟᱜ ᱡᱟᱭᱜᱟᱢ ᱪᱟᱵᱟᱭ ᱛᱮ ᱱᱟᱰᱮ ᱢᱤᱫᱴᱟᱝ ᱟᱨ ᱚᱯᱨᱟᱠᱨᱤᱛᱤᱠ ᱢᱤᱫᱴᱟᱝ ᱠᱟᱨᱵᱟᱨᱮᱢ ᱠᱚᱨᱟᱣ ᱨᱮᱱᱟᱜ ᱮᱢ ᱪᱮᱥᱴᱟᱭᱮᱫᱟ᱾ ᱟᱨ ᱦᱟᱹᱛᱤ ᱫᱚ ᱴᱷᱟᱹᱠᱩᱨ ᱠᱟᱱᱟ ᱠᱚ ᱟᱵᱚ ᱴᱷᱮᱱ, ᱦᱟᱹᱛᱤ ᱴᱷᱟᱹᱠᱩᱨ ᱠᱟᱱᱟ ᱠᱚ, ᱡᱚᱦᱟᱨ ᱟᱠᱚ ᱵᱚᱱ, ᱜᱚᱰ ᱟᱵᱚ ᱵᱚᱱ, ᱵᱚᱸᱜᱟ ᱟᱠᱚ ᱵᱚᱱ, ᱟᱠᱚ ᱠᱚ ᱵᱚᱸᱜᱟ ᱟᱠᱚ᱾ ᱪᱮᱫ ᱛᱮᱫ ᱦᱚᱸ ᱵᱟᱠᱚ ᱵᱩᱡᱟ ᱡᱤᱭᱟᱹᱞᱤᱭᱟᱜ ᱩᱱᱠᱩ ᱵᱮᱯᱟᱨ ᱛᱮ ᱟᱨᱠᱤ᱾ ᱛᱚ ᱠᱟᱛᱷᱟ ᱦᱩᱭᱩᱜ ᱠᱟᱱᱟ, ᱩᱱᱤ ᱜᱮ ᱤᱧ ᱟᱨ ᱤᱧ ᱜᱮ ᱩᱱᱤ᱾ ᱟᱹᱞᱤᱧᱟᱜ ᱫᱚ ᱟᱛᱛᱤᱠ ᱡᱳᱜᱟᱡᱳᱜᱽ ᱢᱮ, ᱥᱯᱤᱨᱤᱪᱩᱣᱟᱞ ᱠᱟᱱᱮᱠᱥᱚᱱ ᱢᱮᱱᱟᱜ ᱛᱟᱹᱞᱤᱧᱟ ᱩᱱᱤ ᱥᱟᱞᱟᱜ᱾ ᱠᱟᱞᱟᱯᱟᱛᱷᱚᱨ ᱥᱩᱛᱟᱹᱱ ᱴᱟᱺᱰᱤ ᱫᱚ, ᱠᱟᱞᱟᱯᱟᱛᱷᱚᱨ ᱡᱟᱯᱟᱜ ᱨᱮᱜᱮ ᱟᱨ ᱢᱤᱫᱴᱟᱝ ᱛᱟᱦᱮᱸ ᱠᱟᱱᱟ ᱩᱞ, ᱚᱱᱟ ᱫᱚ ᱵᱚᱨᱟᱥᱩᱞᱤ ᱠᱚ ᱢᱮᱱᱟ, ᱱᱚᱝᱠᱟᱱ ᱩᱞ ᱵᱩᱴᱟᱹ ᱤᱭᱟᱹ ᱛᱟᱦᱮᱸ ᱠᱟᱱᱟ, ᱚᱸᱰᱮ ᱢᱤᱫᱴᱟᱝ ᱥᱩᱛᱟᱹᱱ ᱛᱟᱦᱮᱸ ᱠᱟᱱᱟ᱾ ᱚᱱᱟ ᱥᱩᱛᱟᱹᱱ ᱱᱤᱛ ᱫᱚ ᱪᱟᱞᱟᱜ ᱦᱚᱲ ᱫᱚᱠᱚ ᱪᱟᱞᱟᱜ ᱠᱟᱱ ᱜᱮᱭᱟ, ᱢᱮᱱᱠᱷᱟᱱ ᱟᱵᱚᱱᱟᱜ ᱡᱟᱦᱟᱸ ᱚᱱᱩᱥᱴᱷᱟᱱ ᱠᱚ, ᱚᱱᱟ ᱠᱚᱫᱚ ᱵᱟᱝ ᱦᱩᱭᱩᱜ ᱠᱟᱱᱟ᱾ ᱚᱱᱟ ᱡᱤᱭᱟᱹᱲ ᱨᱩᱣᱟᱹᱲ ᱞᱟᱹᱜᱤᱫ ᱜᱮ ᱟᱞᱮ ᱠᱤᱱᱛᱩ ᱵᱤᱜᱚᱛᱚ ᱠᱚᱭᱮᱠ ᱵᱚᱪᱷᱚᱨ ᱫᱷᱚᱨᱮ ᱚᱱᱟ ᱢᱤᱫᱴᱟᱝ ᱪᱮᱥᱴᱟ ᱪᱟᱞᱟᱜ ᱠᱟᱱᱟ᱾ ᱤᱫᱟᱱᱤᱝ ᱠᱤᱪᱷᱩ ᱫᱤᱱ ᱢᱟᱲᱟᱝ 180ᱴᱤ ᱦᱟᱹᱛᱤ ᱴᱷᱟᱹᱠᱩᱨ ᱠᱚ ᱛᱟᱦᱮᱸ ᱫᱟᱲᱮᱭᱟᱜ ᱢᱟ, ᱫᱟᱜ ᱠᱚ ᱧᱩ ᱫᱟᱲᱮᱭᱟᱜ ᱢᱟ, ᱩᱱᱠᱩ ᱠᱚ ᱡᱤᱨᱟᱹᱣ ᱫᱟᱲᱮᱭᱟᱜ ᱢᱟ, ᱚᱱᱟᱛᱮ ᱚᱱᱟ ᱵᱤᱨ ᱛᱟᱞᱟᱨᱮ 65 ᱞᱟᱠᱷ ᱴᱟᱠᱟ ᱠᱷᱚᱨᱪᱟ ᱠᱟᱛᱮᱫ ᱢᱤᱫᱴᱟᱝ ᱜᱟᱹᱰᱭᱟᱹ ᱠᱚ ᱵᱮᱱᱟᱣ ᱟᱠᱟᱫ ᱠᱚᱣᱟ᱾ ᱵᱷᱟᱜᱮ ᱩᱫᱽᱫᱳᱜᱽ ᱠᱟᱱᱟ, ᱦᱮᱸ ᱥᱮ ᱵᱟᱝ? ᱱᱩᱠᱩ ᱦᱟᱹᱛᱤ ᱠᱚ ᱵᱟᱧᱪᱟᱣ ᱛᱟᱦᱮᱸ ᱫᱚᱨᱠᱟᱨ᱾ ᱟᱵᱚ ᱫᱚᱵᱚᱱ ᱵᱩᱡᱟ ᱩᱱᱠᱩ ᱫᱚ ᱴᱷᱟᱹᱠᱩᱨ ᱠᱟᱱᱟ ᱠᱚ, ᱩᱱᱠᱩ ᱫᱚ ᱵᱟᱠᱚ ᱵᱩᱡᱟ ᱡᱮ ᱩᱱᱠᱩ ᱪᱤᱞᱤ ᱠᱟᱱᱟ ᱠᱚ᱾ ᱦᱟᱹᱛᱤ ᱠᱟᱱᱟ ᱠᱚ, ᱫᱟᱜ ᱠᱚ ᱧᱩᱭᱟ, ᱚᱱᱟ ᱞᱟᱹᱜᱤᱫ ᱠᱚ ᱵᱮᱱᱟᱣ ᱮᱫᱟ᱾ ᱫᱤᱨᱜᱷᱚ ᱫᱤᱱ ᱫᱷᱚᱨᱮ ᱚᱱᱟ ᱫᱚ ᱪᱤᱱᱛᱟᱹ ᱵᱟᱝ ᱦᱩᱭ ᱟᱠᱟᱱ ᱛᱟᱠᱚᱣᱟ᱾ ᱛᱚ ᱛᱮᱦᱮᱧ ᱯᱮ ᱩᱭᱦᱟᱹᱨ ᱮᱫᱟ ᱟᱯᱮ, ᱟᱞᱮ ᱩᱱᱠᱩ ᱦᱟᱹᱛᱤ ᱴᱷᱟᱹᱠᱩᱨ ᱡᱟᱦᱮᱨ ᱫᱟᱨᱮ ᱨᱮᱞᱮ ᱫᱚᱲᱚᱢ ᱟᱠᱟᱫ ᱠᱚᱣᱟ ᱟᱨᱠᱤ᱾ ᱩᱱᱠᱩᱣᱟᱜ ᱢᱚᱨᱢᱚ ᱟᱯᱮ ᱵᱟᱯᱮ ᱵᱩᱡᱟ ᱟᱨᱠᱤ᱾ ᱛᱮᱦᱮᱧ ᱚᱵᱷᱤᱱᱚᱭ ᱦᱩᱭᱩᱜ ᱠᱟᱱᱟ᱾ ᱟᱡᱚᱫᱤᱭᱟᱹ ᱵᱩᱨᱩ ᱪᱮᱛᱟᱱ ᱨᱮ ᱡᱚᱛᱚᱢ ᱚᱱᱟ ᱩᱱᱠᱩᱣᱟᱜ ᱡᱟᱭᱜᱟᱢ ᱪᱟᱵᱟᱭ ᱛᱮ ᱱᱟᱰᱮ ᱢᱤᱫᱴᱟᱝ ᱟᱨ ᱢᱤᱫᱴᱟᱝ ᱚᱯᱨᱟᱠᱨᱤᱛᱤᱠ ᱢᱤᱫᱴᱟᱝ ᱠᱟᱨᱵᱟᱨᱮᱢ ᱠᱚᱨᱟᱣ ᱨᱮᱱᱟᱜ ᱮᱢ ᱪᱮᱥᱴᱟᱭᱮᱫᱟ ᱟᱨᱠᱤ᱾ ᱛᱚ ᱟᱵᱚ ᱫᱚ ᱚᱱᱟ ᱵᱟᱵᱚᱱ ᱵᱤᱨᱳᱫᱷ ᱫᱟ, ᱢᱮᱱᱠᱷᱟᱱ ᱩᱱᱠᱩ ᱡᱮᱢᱚᱱ ᱢᱤᱫᱴᱟᱝ ᱯᱨᱚᱡᱟᱛᱤ ᱠᱟᱱᱟ ᱠᱚ, ᱩᱱᱠᱩ ᱯᱨᱚᱡᱟᱛᱤ ᱥᱟᱞᱟᱜ ᱟᱞᱮᱭᱟᱜ ᱫᱚ ᱴᱨᱮᱰᱤᱥᱚᱱ ᱨᱮᱱᱟᱜ ᱥᱟᱹᱜᱟᱹᱭ ᱢᱮᱱᱟᱜᱼᱟ ᱟᱨᱠᱤ᱾ ᱩᱱᱠᱩ ᱠᱚ ᱪᱟᱵᱟ ᱞᱮᱱᱠᱷᱟᱱ ᱟᱞᱮ ᱞᱮ ᱪᱟᱵᱟᱜᱼᱟ, ᱟᱞᱮ ᱞᱮ ᱪᱟᱵᱟ ᱞᱮᱱᱠᱷᱟᱱ ᱩᱱᱠᱩ ᱠᱚ ᱪᱟᱵᱟᱜᱼᱟ᱾ ᱡᱟᱹᱛᱟᱜ ᱴᱨᱮᱰᱤᱥᱚᱱ ᱚᱠᱟ ᱦᱤᱞᱳᱜ ᱪᱟᱵᱟᱜᱼᱟ, ᱡᱟᱹᱛᱟᱜ ᱠᱟᱞᱪᱟᱨ ᱚᱠᱟ ᱦᱤᱞᱳᱜ ᱪᱟᱵᱟᱜᱼᱟ, ᱩᱱᱠᱩ ᱵᱚᱸᱜᱟ ᱵᱩᱨᱩ ᱠᱚ ᱛᱟᱦᱮᱱᱟ? ᱦᱟᱹᱛᱤ ᱫᱚ ᱴᱷᱟᱹᱠᱩᱨ ᱠᱟᱱᱟ ᱠᱚ ᱟᱵᱚ ᱴᱷᱮᱱ, ᱦᱟᱹᱛᱤ ᱴᱷᱟᱹᱠᱩᱨ ᱠᱟᱱᱟ ᱠᱚ, ᱡᱚᱦᱟᱨ ᱟᱠᱚ ᱵᱚᱱ, ᱜᱚᱰ ᱟᱵᱚ ᱵᱚᱱ, ᱵᱚᱸᱜᱟ ᱟᱠᱚ ᱵᱚᱱ, ᱟᱠᱚ ᱠᱚ ᱵᱚᱸᱜᱟ ᱟᱠᱚ᱾ ᱪᱮᱫ ᱛᱮᱫ ᱦᱚᱸ ᱵᱟᱠᱚ ᱵᱩᱡᱟ ᱡᱤᱭᱟᱹᱞᱤᱭᱟᱜ ᱩᱱᱠᱩ ᱵᱮᱯᱟᱨ ᱛᱮ ᱟᱨᱠᱤ᱾ ᱛᱚ ᱠᱟᱛᱷᱟ ᱦᱩᱭᱩᱜ ᱠᱟᱱᱟ, ᱩᱱᱤ ᱜᱮ ᱤᱧ ᱟᱨ ᱤᱧ ᱜᱮ ᱩᱱᱤ᱾ ᱟᱹᱞᱤᱧᱟᱜ ᱫᱚ ᱟᱛᱛᱤᱠ ᱡᱳᱜᱟᱡᱳᱜᱽ ᱢᱮ, ᱥᱯᱤᱨᱤᱪᱩᱣᱟᱞ ᱠᱟᱱᱮᱠᱥᱚᱱ ᱢᱮᱱᱟᱜ ᱛᱟᱹᱞᱤᱧᱟ ᱩᱱᱤ ᱥᱟᱞᱟᱜ᱾ ᱛᱟᱦᱚᱞᱮ ᱟᱢ ᱦᱟᱭᱠᱳᱨᱴ ᱟᱢᱮᱢ ᱵᱩᱡᱟ? ᱟᱢᱮᱢ ᱞᱟᱹᱭᱟ ᱫᱚᱢᱮᱧ ᱚᱞᱚᱜ ᱯᱟᱲᱦᱟᱣ ᱠᱟᱱᱛᱮ ᱤᱧ ᱟᱞᱮ ᱞᱮ ᱵᱩᱡᱟ᱾ ᱛᱚ ᱵᱟᱨᱭᱟ ᱡᱟᱭᱜᱟ, ᱦᱟᱹᱛᱤᱭᱟᱥᱳᱞᱤ ᱨᱮ ᱟᱨ ᱟᱞᱮ ᱚᱱᱟ ᱵᱤᱱᱯᱩᱨ ᱵᱤᱴ ᱯᱟᱲᱟᱜ ᱠᱟᱱᱟ, ᱚᱸᱰᱮ ᱚᱱᱟ ᱵᱟᱨᱭᱟ ᱡᱟᱭᱜᱟ ᱠᱚ ᱵᱮᱱᱟᱣ ᱮᱫᱟ᱾ ᱵᱤᱱᱯᱩᱨ ᱵᱤᱴ ᱥᱩᱨ ᱨᱮᱜᱮ ᱢᱤᱫᱴᱟᱝ ᱡᱟᱭᱜᱟ ᱢᱮᱱᱟᱜᱼᱟ, ᱚᱸᱰᱮ ᱟᱞᱮ ᱚᱱᱟ ᱯᱟᱹᱦᱤᱞᱟᱜ ᱡᱟᱦᱟᱸ ᱵᱚᱨᱟᱥᱩᱞᱤ ᱥᱩᱛᱟᱹᱱ, ᱡᱟᱦᱟᱸ ᱥᱩᱛᱟᱹᱱ ᱫᱚ ᱠᱤᱸᱫᱩᱣᱟᱹᱥᱩᱞᱤ ᱠᱚ ᱤᱫᱤ ᱞᱮᱫ ᱛᱟᱦᱮᱱᱟ, ᱱᱤᱛᱚᱜ ᱫᱚ ᱦᱚᱲ ᱫᱚ ᱫᱚᱢᱮ ᱠᱚ ᱡᱟᱣᱨᱟᱜᱼᱟ ᱤᱱᱟᱹ ᱦᱤᱞᱳᱜ ᱫᱚ᱾ ᱟᱫᱚ ᱚᱱᱟ ᱥᱩᱛᱟᱹᱱ ᱡᱮᱣᱮᱫ ᱨᱮᱱᱟᱜ ᱫᱚᱨᱠᱟᱨ ᱢᱮᱱᱟᱜᱼᱟ᱾ ᱪᱮᱫᱟᱜ ᱡᱮᱣᱮᱫ ᱨᱮᱱᱟᱜ ᱫᱚᱨᱠᱟᱨ ᱢᱮᱱᱟᱜᱼᱟ? ᱛᱮᱦᱮᱧ ᱫᱚ ᱴᱨᱮᱰᱤᱥᱚᱱ ᱛᱟᱢ ᱟᱨ ᱡᱟᱦᱟᱸ ᱛᱟᱢ, ᱡᱟᱹᱛ ᱠᱟᱱᱟᱢ ᱟᱨᱮᱢ ᱡᱟᱦᱟᱸ ᱠᱟᱱᱟ, ᱥᱚᱨᱠᱟᱨ ᱵᱟᱭ ᱧᱮᱧᱮᱞ ᱠᱟᱱᱟᱭ ᱟᱨᱠᱤ᱾ ᱩᱱᱤ ᱞᱟᱹᱭᱫᱟ, "ᱟᱢ ᱫᱚᱞᱟᱝ ᱪᱟᱵᱟ ᱢᱮᱛᱮ ᱤᱧᱤᱧ ᱦᱟᱨᱟ ᱵᱩᱨᱩᱜᱼᱟ᱾" ᱪᱮᱫᱟᱜ? ᱠᱟᱨᱚᱱᱮ ᱞᱟᱹᱭᱫᱟ, ᱩᱱᱤ ᱮᱱᱟᱝ ᱵᱟᱹᱧ ᱞᱟᱹᱭ ᱠᱮᱫᱟ ᱡᱮ ᱵᱷᱟᱨᱚᱛ ᱫᱤᱥᱚᱢ ᱨᱤᱱᱤᱡ ᱰᱷᱤᱝᱠᱤᱭᱟ ᱡᱩᱫᱤ ᱥᱟᱱᱛᱟᱲ ᱠᱟᱱᱟᱭ, ᱰᱷᱤᱝᱠᱤᱭᱟ ᱯᱚᱫᱽ ᱨᱮᱫᱚ ᱵᱟᱹᱧ ᱫᱚᱦᱚᱭᱮᱭᱟ ᱩᱱᱤ ᱫᱚ᱾ ᱰᱷᱤᱝᱠᱤᱭᱟ ᱯᱚᱫᱽ ᱨᱮ ᱡᱩᱫᱤ ᱵᱟᱹᱧ ᱫᱚᱦᱚᱭᱮ ᱠᱷᱟᱱ ᱪᱮᱫ ᱭᱟ, ᱤᱧ ᱡᱟᱦᱟᱸ ᱟᱜ ᱥᱟᱨ ᱛᱤᱧ ᱛᱩᱧ ᱟᱠᱟᱫᱮᱭᱟ, ᱚᱱᱟ ᱟᱜ ᱥᱟᱨ ᱛᱚ ᱫᱤᱥᱩᱣᱟᱹ ᱴᱷᱮᱱ ᱥᱩᱛᱟᱹᱱ ᱴᱟᱺᱰᱤ ᱨᱮ ᱫᱮᱠᱷᱟᱣ ᱦᱩᱭᱩᱜ ᱛᱤᱧᱟ᱾ ᱱᱚᱜᱼᱚ ᱱᱚᱣᱟᱴᱟᱜ ᱥᱟᱨ ᱛᱤᱧ ᱛᱩᱧ ᱟᱠᱟᱫᱮᱭᱟ ᱵᱟᱵᱟ, ᱱᱚᱰᱮ ᱠᱚᱥᱪᱮᱱ ᱵᱟᱭ ᱫᱚᱦᱚᱭᱮᱫ ᱛᱟᱦᱮᱱᱟ ᱢᱟᱫᱷᱚᱵ ᱪᱚᱱᱫᱨᱚ ᱫᱟᱫᱟ, ᱡᱮ ᱵᱟᱹᱵᱩ ᱢᱟᱥᱮ ᱞᱟᱹᱭ ᱢᱮ, ᱵᱤᱪᱟᱹᱨᱟᱠᱚ ᱡᱟᱦᱟᱸ ᱞᱮᱠᱟ, ᱚᱠᱟ ᱥᱮᱫ ᱠᱷᱚᱱᱟᱜ ᱢᱟᱜ ᱠᱮᱫᱮᱭᱟ, ᱪᱮᱫ ᱛᱮᱢ ᱢᱟᱜ ᱠᱮᱫᱮᱭᱟ, ᱚᱱᱟ ᱠᱟᱹᱯᱤ ᱢᱟᱲᱟᱝ ᱫᱚᱦᱚ ᱞᱮᱢ, ᱛᱟᱨᱯᱚᱨᱮ ᱞᱮ ᱞᱟᱹᱭᱟᱢᱟ ᱟᱨᱠᱤ, ᱚᱠᱟ ᱥᱮᱫ ᱛᱮᱢ ᱢᱟᱜ ᱠᱮᱫᱮᱭᱟ᱾ ᱛᱚ ᱩᱱᱤ ᱪᱮᱫ ᱪᱤᱠᱟᱹᱭᱮᱫᱟ? ᱚᱱᱟ ᱦᱟᱹᱛᱭᱟᱹᱨ ᱜᱮ ᱠᱚᱭ ᱢᱮ ᱞᱟᱹᱜᱤᱫ᱾ ᱟᱹᱫᱤᱢ ᱟᱭᱰᱮᱱᱴᱤᱴᱤ ᱫᱚ ᱪᱮᱫ ᱠᱚ ᱢᱮᱱᱟᱜᱼᱟ ᱟᱵᱚᱣᱟᱜ? ᱡᱟᱦᱮᱨ ᱥᱟᱹᱲᱤᱢ ᱨᱮ ᱡᱟᱦᱟᱸ ᱥᱟᱡᱟᱣ ᱠᱟᱛᱮ ᱫᱚᱦᱚ ᱢᱮᱱᱟᱜᱼᱟ, ᱚᱱᱟ ᱫᱚ ᱟᱹᱫᱤᱢ ᱟᱭᱰᱮᱱᱴᱤᱴᱤ ᱠᱟᱱᱟ᱾ ᱟᱢᱨᱮᱱ ᱜᱟᱹᱭ ᱰᱟᱹᱝᱨᱤᱢ ᱫᱟᱜᱽ ᱠᱚ ᱛᱟᱢᱟ ᱟᱢᱟᱜ ᱟᱹᱨᱤ ᱞᱮᱠᱟᱛᱮ, ᱜᱳᱞ ᱦᱟᱸᱥᱞᱤ, ᱯᱟᱭᱲᱟ, ᱵᱟᱝᱠᱤ, ᱟᱹᱰᱤ ᱨᱚᱠᱚᱢ ᱢᱮᱱᱟᱜᱼᱟ᱾ ᱟᱢᱨᱮᱱ ᱫᱟᱜᱽ ᱠᱚᱣᱟᱢ, ᱱᱚᱣᱟ ᱫᱚ ᱪᱮᱫ ᱠᱟᱱᱟ? ᱢᱟᱨᱮ ᱢᱟᱨᱮ ᱡᱩᱜᱽ ᱨᱮᱱᱟᱜ ᱴᱨᱮᱰᱤᱥᱚᱱ ᱠᱟᱱᱟ᱾ ᱟᱢᱟᱜ ᱪᱷᱚᱸᱪ ᱪᱷᱚᱲᱟ, ᱟᱢᱟᱜ ᱮᱱᱮᱡ ᱥᱮᱨᱮᱧ, ᱟᱢᱟᱜ ᱵᱚᱸᱜᱟ ᱵᱩᱨᱩ ᱫᱤᱨᱜᱷᱚ ᱫᱤᱱ ᱡᱟᱦᱟᱸᱢ ᱠᱚᱨᱟᱣ ᱟᱹᱜᱩᱭᱮᱫᱟ, ᱵᱚᱪᱷᱚᱨ ᱠᱮ ᱵᱚᱪᱷᱚᱨ ᱡᱟᱦᱟᱸᱢ ᱠᱚᱨᱟᱣ ᱟᱹᱜᱩᱭᱮᱫᱟ, ᱥᱟᱞᱮ ᱠᱮ ᱥᱟᱞᱮ ᱡᱟᱦᱟᱸᱢ ᱠᱚᱨᱟᱣ ᱟᱹᱜᱩᱭᱮᱫᱟ᱾ ᱟᱠᱚ ᱦᱮᱲᱟᱜ ᱥᱤᱢ ᱵᱚᱸᱜᱟ ᱵᱟᱠᱚ ᱵᱟᱲᱟᱭᱟ, ᱯᱩᱸᱰ ᱥᱤᱢ ᱵᱚᱸᱜᱟ ᱵᱟᱠᱚ ᱵᱟᱲᱟᱭᱟ, ᱚᱱᱟ ᱨᱮᱱᱟᱜ ᱢᱚᱨᱢᱚ ᱦᱚᱸ ᱵᱟᱠᱚ ᱵᱟᱲᱟᱭᱟ, ᱟᱨᱟᱜ ᱥᱤᱢ ᱵᱚᱸᱜᱟ ᱨᱮᱱᱟᱜ ᱢᱟᱱᱮ ᱵᱟᱠᱚ ᱵᱟᱲᱟᱭᱟ᱾ ᱩᱱᱠᱩ ᱫᱚ ᱛᱟᱦᱚᱞᱮ ᱪᱮᱫ ᱠᱚ ᱪᱤᱠᱟᱹᱭᱮᱫᱟ ᱱᱤᱛᱚᱜ? ᱚᱱᱟ ᱡᱤᱱᱤᱥ ᱠᱚᱫᱚ ᱠᱚ ᱢᱩᱪᱷᱟᱹᱣ ᱦᱚᱪᱚ ᱢᱮᱭᱟ ᱟᱢ᱾ ᱡᱮᱱᱚ ᱛᱮᱱᱚ ᱯᱨᱚᱠᱟᱨᱮᱱᱚ ᱟᱢ ᱚᱱᱟ ᱟᱹᱫᱤᱢ ᱟᱭᱰᱮᱱᱴᱤᱴᱤ ᱠᱷᱚᱱᱟᱜ ᱠᱚ ᱪᱟᱵᱟ ᱢᱮᱭᱟ᱾ ᱠᱟᱨᱚᱱ ᱱᱩᱭ ᱢᱟ ᱮᱢᱱᱤ ᱛᱮᱜᱮ ᱚᱥᱤᱠᱟᱨ ᱟᱠᱟᱫᱟᱭ, ᱱᱩᱠᱩ ᱫᱚᱠᱚ ᱟᱹᱫᱤᱢ ᱫᱚᱠᱚ ᱵᱟᱝ ᱠᱟᱱᱟ, ᱤᱱᱰᱤᱡᱤᱱᱟᱥ ᱫᱚᱠᱚ ᱵᱟᱝ ᱠᱟᱱᱟ᱾ ᱛᱟᱦᱚᱞᱮ ᱤᱱᱰᱤᱡᱤᱱᱟᱥ ᱡᱩᱫᱤ ᱠᱚ ᱵᱟᱝ ᱠᱟᱱ ᱠᱷᱟᱱ, ᱩᱱᱠᱩᱣᱟᱜ ᱚᱱᱟ ᱛᱚ ᱮᱴᱟᱜ ᱦᱚᱲ ᱡᱟᱦᱟᱸᱭ ᱞᱟᱹᱞᱟᱹᱭᱮᱫᱟ ᱩᱱᱠᱩ ᱤᱱᱰᱤᱡᱤᱱᱟᱥ ᱠᱟᱱᱟ ᱠᱚ, ᱩᱱᱤ ᱫᱚ ᱛᱟᱦᱚᱞᱮ ᱧᱮᱞ ᱠᱚ ᱛᱟᱦᱚᱞᱮ ᱱᱩᱠᱩ ᱥᱟᱱᱛᱟᱲ ᱫᱚ ᱤᱱᱰᱤᱡᱤᱱᱟᱥ ᱠᱟᱱ ᱜᱮᱭᱟ ᱠᱚ᱾ ᱥᱟᱯᱟᱵ ᱠᱟᱛᱮ ᱠᱚ ᱮᱱᱮᱡᱟ, ᱴᱟᱢᱟᱠ ᱛᱩᱢᱫᱟᱜ ᱢᱮᱱᱟᱜ ᱛᱟᱠᱚᱣᱟ, ᱱᱚᱣᱟ ᱫᱚ ᱵᱚᱸᱜᱟ ᱵᱩᱨᱩ ᱠᱚ ᱛᱮᱭᱟᱨ ᱟᱠᱟᱫᱟ, ᱵᱚᱸᱜᱟ ᱵᱩᱨᱩ ᱥᱟᱯᱟᱵ ᱠᱟᱱᱟ᱾ ᱦᱟᱨᱟᱭ ᱛᱚ ᱤᱱᱰᱤᱭᱟᱱ ᱜᱚᱵᱷᱢᱮᱱᱴ᱾ ᱛᱟᱦᱚᱞᱮ ᱩᱱᱤ ᱢᱟᱱᱮ ᱠᱳᱭᱥᱚᱞ ᱠᱟᱛᱮ ᱟᱢ ᱪᱟᱵᱟ ᱠᱟᱨ ᱨᱮᱱᱟᱜ ᱠᱚᱨᱢᱚᱥᱩᱪᱤ ᱫᱚ ᱯᱩᱨᱟᱹᱭ ᱪᱟᱞᱟᱣ ᱤᱫᱤᱭᱮᱫᱟ᱾ ᱟᱠᱚ ᱠᱚ ᱞᱟᱹᱭᱟ, "ᱪᱟᱥ ᱟᱞᱮ ᱞᱮ ᱵᱟᱲᱟᱭᱟ, ᱟᱞᱮ ᱦᱟᱥᱟ ᱢᱟᱹᱴᱤ ᱟᱞᱮ ᱞᱮ ᱵᱮᱱᱟᱣ ᱠᱟᱫᱟ᱾" ᱚᱠᱟ ᱨᱮᱯᱮ ᱵᱮᱱᱟᱣ ᱠᱟᱫᱟ ᱵᱷᱟᱹᱭ? ᱟᱯᱮ ᱱᱟᱦᱮᱞ ᱵᱮᱱᱟᱣ ᱜᱮ ᱵᱟᱯᱮ ᱵᱟᱲᱟᱭᱟ, ᱪᱟᱥ ᱟᱯᱮ ᱪᱤᱠᱟᱹᱛᱮ? ᱟᱞᱮ ᱫᱚ ᱞᱤᱴᱟᱹ ᱢᱟᱨᱟᱝ ᱵᱩᱨᱩ ᱱᱟᱦᱮᱞ ᱮ ᱵᱮᱱᱟᱣ ᱠᱟᱜ ᱞᱮᱭᱟ ᱡᱟᱦᱮᱨ ᱟᱭᱳᱣᱟᱜ ᱫᱟᱲᱮ ᱛᱮ᱾ ᱛᱟᱦᱚᱞᱮ ᱟᱢ ᱡᱩᱫᱤ ᱱᱟᱦᱮᱞᱮᱢ ᱵᱟᱹᱜᱤᱭᱟ, ᱟᱨ ᱩᱱᱤ ᱢᱟ ᱩᱱᱠᱩ ᱢᱟᱠᱚ ᱞᱟᱹᱭᱫᱟ ᱟᱞᱮ ᱜᱮᱞᱮ ᱢᱟᱨᱮᱭᱟ᱾ ᱟᱨᱮ ᱢᱟᱥᱮ ᱞᱟᱹᱭ ᱯᱮ, ᱱᱟᱦᱮᱞ ᱵᱮᱱᱟᱣ ᱨᱮᱱᱟᱜ ᱟᱹᱨᱤ ᱠᱟᱱᱟ ᱚᱠᱟ ᱴᱷᱮᱱ? ᱚᱱᱟ ᱫᱚ ᱠᱮᱢᱠᱳ ᱴᱨᱟᱠᱴᱟᱨ ᱨᱮᱱᱟᱜ ᱠᱟᱛᱷᱟ ᱫᱚ ᱵᱟᱝ ᱠᱟᱱᱟ ᱱᱟᱦᱮᱞ ᱫᱚ᱾ ᱛᱚ ᱱᱚᱝᱠᱟᱱᱟᱜ ᱟᱹᱰᱤᱢ ᱟᱭᱰᱮᱱᱴᱤᱴᱤ ᱟᱹᱰᱤ ᱠᱤᱪᱷᱩ ᱢᱮᱱᱟᱜᱼᱟ ᱟᱵᱚᱣᱟᱜ᱾ ᱱᱚᱣᱟ ᱠᱚᱫᱚ ᱟᱹᱰᱤ ᱢᱟᱨᱟᱝ ᱡᱮᱞᱮᱧ ᱛᱷᱩᱛᱤ ᱨᱮᱱᱟᱜ ᱠᱟᱛᱷᱟ ᱠᱟᱱᱟ᱾ ᱛᱮᱦᱮᱧ ᱥᱩᱛᱟᱹᱱ ᱴᱟᱺᱰᱤ ᱫᱚ ᱪᱮᱫᱟᱜ ᱵᱟᱧᱪᱟᱣ ᱫᱚᱨᱠᱟᱨ ᱠᱟᱱᱟ? ᱚᱱᱟ ᱠᱟᱨᱚᱱ ᱛᱮᱜᱮ᱾ ᱡᱩᱫᱤ ᱥᱩᱛᱟᱹᱱ ᱴᱟᱺᱰᱤᱢ ᱵᱟᱧᱪᱟᱣ ᱫᱟᱲᱮᱭᱟᱜᱼᱟ, ᱡᱩᱫᱤ ᱥᱩᱛᱟᱹᱱ ᱴᱟᱺᱰᱤᱢ ᱛᱷᱟᱹᱱᱤᱛ ᱫᱟᱲᱮᱭᱟᱜᱼᱟ, ᱛᱟᱦᱚᱞᱮ ᱟᱢᱟᱜ ᱴᱨᱮᱰᱤᱥᱚᱱ ᱫᱚᱭ ᱵᱟᱧᱪᱟᱜ ᱜᱮᱭᱟ᱾ ᱫᱟᱨᱟᱭ ᱠᱟᱱ ᱫᱤᱱ ᱨᱮᱱ ᱦᱚᱲ ᱥᱮᱸᱫᱽᱨᱟ ᱵᱟᱝᱠᱚ ᱪᱟᱞᱟᱣ ᱫᱟᱲᱮᱭᱟᱜ ᱨᱮᱦᱚᱸ, ᱪᱟᱞᱟᱣ ᱫᱚᱨᱠᱟᱨ ᱛᱚ᱾ ᱠᱟᱨᱚᱱ 100 ᱵᱚᱪᱷᱚᱨ ᱯᱚᱨ ᱨᱮᱦᱚᱸ ᱡᱟᱦᱟᱸᱭ ᱜᱤᱫᱽᱨᱟᱹᱭ ᱡᱚᱱᱢᱚᱜᱼᱟ ᱥᱮ, ᱩᱱᱤ ᱫᱚᱠᱚ ᱢᱮᱛᱟᱭᱟ, "ᱵᱟᱹᱵᱩ, ᱟᱢ ᱫᱚ ᱞᱟᱞᱩ ᱢᱩᱨᱢᱩ ᱞᱮ ᱧᱩᱛᱩᱢᱟᱢ ᱠᱟᱱᱟ, ᱦᱮᱸ, ᱟᱨ ᱱᱩᱭ ᱫᱚ ᱜᱚᱲᱚᱣᱟᱭ ᱯᱮ, ᱦᱚᱦᱚᱣᱟᱭ ᱯᱮ ᱞᱟᱞᱩ ᱢᱩᱨᱢᱩ ᱧᱩᱛᱩᱢ ᱛᱮ ᱥᱮᱸᱫᱽᱨᱟ ᱨᱮ ᱠᱟᱨᱠᱟ ᱨᱮ᱾" ᱛᱷᱩᱛᱤ ᱜᱮᱭᱟᱢ᱾ ᱟᱨ ᱚᱠᱟ ᱦᱤᱞᱳᱜ ᱡᱩᱫᱤ ᱵᱟᱢ ᱛᱷᱩᱛᱤᱭᱟ, ᱟᱢᱟᱜ ᱴᱨᱮᱰᱤᱥᱚᱱ ᱮᱢ ᱟᱫ ᱠᱮᱫᱟ᱾ ᱟᱨ ᱟᱢ ᱚᱠᱟ ᱦᱤᱞᱳᱜ ᱮᱢ ᱟᱫᱚᱜᱼᱟ ᱥᱮ, ᱟᱫ ᱯᱚᱨᱮ ᱫᱚ ᱟᱢᱟᱜ ᱫᱚ ᱪᱮᱫ ᱯᱚᱨᱤᱪᱚᱭ ᱛᱟᱦᱮᱱᱟ? ᱠᱳᱛᱷᱟᱭ ᱛᱳᱢᱟᱨ ᱴᱷᱤᱠᱟᱱᱟ, ᱠᱤ ᱛᱳᱢᱟᱨ ᱱᱟᱢ, ᱪᱮᱫ ᱦᱚᱸ ᱵᱟᱢ ᱧᱟᱢᱟ᱾ ᱪᱮᱫ ᱛᱟᱢ ᱧᱩᱛᱩᱢ, ᱚᱠᱚᱭ ᱛᱟᱢ ᱵᱟᱵᱟ, ᱚᱠᱟ ᱨᱮ ᱛᱟᱢ ᱚᱲᱟᱜ, ᱦᱮᱸ, ᱚᱠᱚᱭ ᱛᱟᱯᱮ ᱪᱤᱞᱤ ᱵᱚᱝᱥᱚ ᱠᱟᱱᱟ ᱯᱮ, ᱩᱢᱩᱠ ᱴᱩᱢᱩᱠ, ᱯᱚᱨᱤᱪᱚᱭ ᱡᱩᱫᱤᱢ ᱟᱫ ᱠᱚᱣᱟᱢ, ᱞᱟᱹᱭ ᱫᱟᱲᱮᱭᱟᱜᱼᱟ? ᱟᱫ ᱩᱛᱟᱹᱨᱚᱜ ᱟᱢ ᱟᱨᱠᱤ᱾ ᱫᱩᱱᱤᱭᱟᱹ ᱨᱮᱱ ᱦᱚᱲ ᱫᱚ ᱜᱚᱴᱟ ᱠᱚ ᱟᱫ ᱟᱠᱟᱱᱟ ᱟᱹᱫᱤᱢ ᱟᱭᱰᱮᱱᱴᱤᱴᱤ ᱠᱷᱚᱱᱟᱜ᱾ ᱱᱤᱛᱚᱜ ᱠᱚ ᱞᱟᱹᱞᱟᱹᱭ ᱠᱟᱱᱟ, ᱵᱟᱝ, ᱟᱨᱮ ᱱᱚᱣᱟ ᱵᱷᱟᱨᱚᱛ ᱫᱤᱥᱚᱢ ᱛᱤᱱᱟᱹᱜ ᱠᱚ ᱨᱮᱯᱮᱡ ᱠᱟᱱᱟ᱾ ᱡᱚᱛᱚ ᱠᱷᱚᱱᱟᱜ ᱢᱟᱨᱮ ᱡᱟᱭᱜᱟ ᱠᱟᱱᱟ ᱥᱩᱛᱟᱹᱱ ᱴᱟᱺᱰᱤ ᱟᱨᱠᱤ᱾ ᱚᱱᱟᱛᱮ ᱟᱫᱚ ᱤᱧ ᱫᱚ ᱞᱟᱦᱟ ᱠᱷᱚᱱ ᱜᱤᱧ ᱟᱸᱡᱚᱢᱮᱫ ᱛᱟᱦᱮᱱᱟ ᱡᱮ ᱱᱚᱰᱮ ᱦᱟᱸᱜ ᱜᱟᱞᱢᱟᱨᱟᱣ ᱦᱩᱭᱩᱜᱼᱟ᱾ ᱟᱞᱮ ᱦᱚᱸ ᱠᱚᱞᱮ ᱫᱩᱲᱩᱵ ᱫᱚᱞᱮ ᱫᱩᱲᱩᱵ ᱵᱟᱲᱟ ᱟᱠᱟᱱᱟ, ᱟᱞᱮ ᱨᱮᱱ ᱦᱚᱲ ᱦᱚᱸᱠᱚ ᱨᱟᱹᱥᱠᱟᱹ ᱟᱠᱟᱱᱟ ᱱᱚᱰᱮ ᱦᱮᱡ ᱨᱮᱱᱟᱜ᱾ ᱱᱚᱰᱮ ᱨᱮᱱ ᱢᱟᱹᱡᱷᱤ ᱵᱟᱵᱟ, ᱵᱤᱥᱮᱥ ᱠᱚᱨᱮ ᱟᱛᱳ ᱦᱚᱲ, ᱟᱨ ᱢᱚᱛᱚᱵ ᱢᱩᱞᱩᱠ ᱯᱟᱨᱜᱟᱱᱟ ᱵᱟᱵᱟ ᱠᱚ ᱡᱟᱦᱟᱸᱭ ᱠᱚᱯᱮ ᱥᱮᱴᱮᱨ ᱟᱠᱟᱱᱟ, ᱟᱯᱮ ᱴᱷᱮᱱ ᱤᱧᱟᱹᱜ ᱫᱚ ᱱᱚᱣᱟ ᱜᱮ ᱱᱮᱦᱚᱨ, ᱟᱯᱮ ᱛᱮᱦᱮᱧ ᱡᱟᱦᱟᱸ ᱯᱮ ᱠᱚᱨᱟᱣ ᱮᱫᱟ, ᱚᱱᱟ ᱫᱚ ᱡᱟᱹᱛ ᱞᱟᱹᱜᱤᱫ ᱯᱮ ᱠᱚᱨᱟᱣ ᱮᱫᱟ ᱵᱟᱵᱟ᱾ ᱟᱨ ᱱᱚᱣᱟ ᱡᱩᱫᱤ ᱚᱱᱟ ᱠᱚᱨᱟᱣ, ᱱᱚᱣᱟ ᱵᱮᱨᱮᱫᱼᱟ, ᱱᱚᱣᱟ ᱫᱚ ᱡᱩᱜᱽ ᱡᱩᱜᱽ ᱵᱚ ᱫᱚᱦᱚᱭᱟ᱾ ᱥᱮᱸᱫᱽᱨᱟ ᱫᱚ ᱟᱵᱚ ᱴᱷᱮᱱ ᱥᱮ, ᱱᱚᱣᱟ ᱫᱚ ᱢᱟᱭᱟᱢ ᱨᱮᱱᱟᱜ ᱡᱤᱱᱤᱥ ᱠᱟᱱᱟ᱾ ᱩᱱᱠᱩ ᱫᱚ ᱟᱵᱚ ᱪᱟᱵᱟ ᱠᱟᱵᱚᱱ ᱨᱮᱱᱟᱜ ᱠᱟᱨᱵᱟᱨ ᱫᱚᱠᱚ ᱠᱚᱨᱟᱣ ᱤᱫᱤ ᱜᱮᱭᱟ᱾ ᱩᱱᱤ ᱵᱟᱭ ᱵᱩᱡᱟ ᱟᱢ ᱵᱟᱹᱦᱩᱣᱟᱜ ᱢᱮᱲᱦᱮᱫ ᱥᱟᱠᱚᱢ, ᱟᱠᱚ ᱢᱮᱲᱦᱮᱫ ᱥᱟᱠᱚᱢ ᱟᱠᱚ ᱦᱚᱸᱠᱚ ᱦᱚᱨᱚᱜᱟ, ᱢᱚᱨᱢᱚ ᱫᱚ ᱵᱟᱠᱚ ᱵᱩᱡᱟ ᱟᱨᱠᱤ᱾ ᱢᱚᱨᱢᱚ ᱡᱩᱫᱤ ᱠᱚ ᱵᱩᱡᱽ ᱠᱮᱭᱟ ᱥᱮ, ᱚᱠᱟ ᱦᱤᱞᱳᱜ ᱟᱵᱚᱭᱤᱡ ᱥᱤᱠᱟᱹᱨᱤᱭᱟᱹᱭ ᱪᱟᱞᱟᱜ ᱠᱟᱱᱟ ᱟᱡᱚᱫᱤᱭᱟᱹ ᱥᱮᱸᱫᱽᱨᱟ, ᱚᱱᱟ ᱠᱚ ᱞᱟᱲᱟ ᱦᱚᱴᱚ ᱠᱟᱛᱮᱫ ᱚᱱᱟ ᱫᱚ ᱟᱡ ᱦᱨᱤᱫᱚᱭ ᱨᱮ ᱞᱟᱲᱟᱣ ᱠᱮᱭᱟᱭ᱾ ᱱᱩᱠᱩ ᱦᱚᱲ ᱥᱟᱞᱟᱜ ᱫᱚ ᱵᱤᱪᱟᱹᱨ ᱜᱮ ᱵᱟᱭ ᱫᱩᱲᱩᱵ ᱠᱚᱜᱼᱟ᱾ ᱱᱩᱠᱩ ᱦᱚᱦᱚ ᱛᱚ ᱫᱩᱨᱮᱨ ᱠᱚᱛᱷᱟ, ᱵᱟᱝ ᱵᱷᱟᱹᱭ, ᱟᱯᱮᱭᱟᱜ ᱡᱟᱦᱟᱸ ᱴᱨᱮᱰᱤᱥᱚᱱ ᱠᱟᱱᱟ, ᱟᱯᱮᱭᱟᱜ ᱵᱮᱯᱟᱨ ᱠᱟᱱᱟ᱾ ᱱᱚᱣᱟ ᱫᱚ ᱥᱮᱱᱥᱤᱴᱤᱵᱷ ᱵᱤᱥᱚᱭ ᱠᱟᱱᱟ, ᱥᱮᱱᱴᱤᱢᱮᱱᱴᱟᱞ ᱵᱤᱥᱚᱭ ᱠᱟᱱᱟ᱾ ᱡᱟᱹᱛ ᱪᱮᱛᱟᱱ ᱨᱮ ᱡᱩᱫᱤ ᱜᱚᱵᱷᱢᱮᱱᱴ ᱮ ᱟᱜᱷᱟᱛ ᱠᱷᱟᱱ, ᱟᱵᱚᱨᱮᱱ ᱡᱟᱹᱛ ᱨᱮᱱ ᱦᱚᱲ ᱦᱚᱸ ᱞᱟᱹᱭ ᱵᱩᱡᱷᱟᱹᱣ ᱟᱠᱚ ᱫᱚᱨᱠᱟᱨ, ᱢᱟᱭᱟᱝ ᱨᱮ ᱞᱟᱰᱟᱜ ᱟᱠᱚ ᱫᱚᱨᱠᱟᱨ᱾ ᱛᱟᱦᱚᱞᱮ ᱠᱷᱟᱱ ᱜᱮ ᱥᱚᱨᱠᱟᱨ ᱫᱚ ᱯᱤᱪᱷᱩ ᱦᱚᱴᱛᱮ ᱵᱟᱫᱽᱫᱷᱚ, ᱦᱮᱸ ᱥᱮ ᱵᱟᱝ? ᱟᱨ ᱥᱚᱨᱠᱟᱨ ᱫᱚ ᱟᱹᱰᱤᱜᱟᱱ ᱵᱮᱟᱭᱤᱱᱤ ᱠᱟᱨᱵᱟᱨ ᱮ ᱠᱚᱨᱟᱣᱟ᱾ ᱛᱮᱦᱮᱧ ᱢᱤᱫᱴᱟᱝ ᱯᱮᱯᱟᱨ ᱨᱮᱠᱚ ᱚᱞ ᱟᱠᱟᱫᱟ ᱡᱮ 60ᱴᱤ ᱥᱚᱝᱜᱚᱴᱷᱚᱱ ᱵᱩᱨᱩ ᱠᱚ ᱢᱟᱜ ᱵᱟᱭ ᱜᱟᱱᱚᱜᱼᱟ, ᱱᱚᱣᱟ ᱨᱮᱱᱟᱜ ᱛᱮᱦᱮᱧ ᱠᱚ ᱚᱞ ᱟᱠᱟᱫᱟ ᱡᱮ ᱚᱱᱟ ᱵᱚᱱᱫᱚᱭ ᱯᱮ᱾ ᱪᱮᱫᱟᱜ ᱥᱚᱝᱜᱚᱴᱷᱚᱱ ᱞᱟᱹᱭ ᱦᱩᱭᱩᱜ ᱛᱟᱠᱚᱣᱟ ᱵᱷᱟᱹᱭ, ᱢᱟᱥᱮ ᱞᱟᱹᱭ ᱯᱮ? ᱟᱞᱮ ᱡᱟᱹᱛ ᱠᱷᱚᱱᱟᱜ ᱢᱟ ᱞᱟᱹᱭ ᱢᱟᱞᱮ ᱞᱟᱹᱭ ᱟᱠᱟᱫ ᱜᱮᱭᱟ, ᱚᱱᱟ ᱠᱚ ᱟᱜᱮ ᱥᱟᱢᱴᱟᱣ ᱯᱮ ᱥᱮ᱾ ᱱᱩᱭ ᱟᱵᱚᱱᱤᱡ ᱤᱭᱟᱹᱭ ᱞᱟᱹᱭ ᱠᱮᱫ ᱞᱮᱠᱟ, ᱱᱚᱣᱟ ᱠᱚ ᱟᱜᱮ ᱤᱭᱟᱹ ᱟᱯᱮ ᱫᱚ ᱵᱚᱱᱫᱚᱭ ᱛᱟᱵᱚᱱ ᱯᱮ ᱥᱮ᱾ ᱥᱟᱨᱡᱚᱢ ᱢᱟᱛᱠᱚᱢ ᱵᱟᱹᱱᱩᱜ ᱛᱮᱜᱮ ᱛᱚ ᱭᱟ ᱫᱟᱜ ᱫᱚ ᱵᱟᱭ ᱦᱩᱭᱩᱜ ᱠᱟᱱᱟ, ᱛᱚ ᱡᱷᱚᱛᱚ ᱯᱮ ᱱᱚᱥᱴᱚ ᱪᱟᱵᱟ ᱠᱮᱫᱟ᱾ ᱟᱫᱚ ᱫᱳᱥ ᱦᱩᱭᱩᱜ ᱠᱟᱱᱟ ᱡᱟᱹᱛᱟᱜ, ᱥᱟᱱᱛᱟᱲ ᱡᱟᱹᱛᱟᱜ᱾ ᱱᱚᱣᱟ ᱛᱚᱠᱢᱟ ᱫᱚ ᱡᱟᱹᱛ ᱫᱚ ᱵᱟᱭ ᱦᱟᱛᱟᱣᱟ᱾ ᱥᱩᱛᱚᱨᱟᱝ ᱥᱮᱸᱫᱽᱨᱟকে নিয়ে অপবাদ চলবে না ᱟᱨᱠᱤ᱾ ᱡᱟᱭᱦᱳᱠ, ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱮᱫᱟ᱾ ᱢᱩᱪᱟᱹᱫ ᱵᱮᱲᱟ ᱨᱮ ᱚᱱᱮ ᱡᱟᱦᱟᱸ ᱨᱤᱠᱩᱭᱮᱥᱴ ᱤᱧ ᱞᱟᱹᱭ ᱠᱮᱫᱟ, ᱟᱛᱳ ᱦᱚᱲ ᱠᱚᱦᱚᱸ ᱜᱚᱲᱚᱜ ᱛᱟᱵᱚᱱ ᱯᱮ ᱵᱟᱵᱟ, ᱠᱟᱨᱚᱱ ᱟᱯᱮᱭᱟᱜ ᱱᱚᱣᱟ ᱡᱟᱭᱜᱟ ᱨᱮ ᱢᱤᱫᱴᱟᱝ ᱤᱛᱤᱦᱟᱥ ᱛᱮᱭᱟᱨᱚᱜᱼᱟ᱾ ᱟᱨ ᱢᱚᱛᱚᱵ ᱢᱩᱞᱩᱠ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱜᱚᱲᱚ ᱠᱚᱢᱟ ᱢᱮᱱᱟᱜ ᱠᱚᱜᱮ, ᱟᱞᱮ ᱦᱚᱸ ᱢᱮᱱᱟᱜ ᱞᱮᱭᱟ᱾ ᱟᱨ ᱡᱷᱚᱛᱚ ᱦᱚᱲᱟᱜ ᱜᱚᱲᱚ ᱛᱮ ᱱᱚᱣᱟ ᱵᱚᱱ ᱡᱤᱭᱟᱹᱲ ᱨᱩᱣᱟᱹᱲᱟ᱾ ᱱᱚᱣᱟ ᱠᱚ ᱱᱮᱦᱚᱨ ᱡᱚᱦᱟᱨ ᱫᱚᱦᱚ ᱠᱟᱛᱮ ᱤᱧᱟᱹᱜ ᱨᱚᱲᱤᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾